ᱪᱷᱟᱛᱟ ᱯᱚᱨᱚᱵᱽ ᱫᱚ ᱱᱤᱭᱟᱹ ᱥᱮᱨᱢᱟ ᱱᱤᱭᱟᱹᱛᱮ 50 ᱥᱮᱨᱢᱟ ᱯᱩᱨᱟᱹᱣ ᱮᱱᱟ᱾ ᱚᱱᱟ ᱨᱮᱭᱟᱜ ᱨᱟᱹᱥᱠᱟᱹ ᱛᱮ ᱱᱤᱭᱟᱹ ᱥᱮᱨᱢᱟ ᱫᱚ ᱟᱨᱦᱚᱸ ᱵᱷᱮᱜᱟᱨ ᱞᱮᱠᱟ ᱠᱟᱹᱢᱤ ᱦᱚᱨᱟ ᱠᱚ ᱥᱟᱯᱲᱟᱣ ᱞᱮᱫ ᱛᱟᱦᱮᱸᱫ, ᱡᱟᱦᱟᱸ ᱫᱚ ᱵᱟᱲᱟᱭᱚᱜ ᱠᱟᱱᱟ ᱚᱱᱟ ᱰᱟᱹᱦᱤ ᱨᱮ ᱯᱮ ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ ᱠᱷᱮᱞᱳᱰ ᱦᱮᱯᱨᱟᱣ ᱛᱟᱦᱮᱸ ᱠᱟᱱᱟ᱾ ᱚᱱᱟ ᱥᱟᱶᱛᱮ ᱩᱞᱚᱴ ᱠᱟᱪᱟᱨ ᱯᱚᱨᱚᱵᱽ ᱮᱱᱮᱡ ᱦᱮᱯᱨᱟᱣ ᱛᱟᱦᱮᱸ ᱠᱟᱱᱟ, ᱜᱟᱭᱟᱱ ᱛᱟᱦᱮᱸ ᱠᱟᱱᱟ, ᱡᱟᱛᱮ ᱡᱟᱹᱥᱛᱤ ᱠᱷᱚᱱ ᱡᱟᱹᱥᱛᱤ ᱦᱚᱲ ᱨᱟᱹᱥᱠᱟᱹ ᱨᱚᱢᱚᱡᱽ ᱛᱟᱞᱟᱛᱮ ᱥᱟᱶᱛᱟ ᱨᱮᱱ ᱦᱚᱲ ᱠᱚ ᱪᱤᱨᱜᱟᱹᱞ ᱫᱟᱲᱮᱭᱟᱠᱚ ᱢᱟ, ᱥᱟᱶᱛᱟ ᱨᱮᱱ ᱦᱚᱲ ᱠᱚ ᱮᱵᱷᱮᱱ ᱫᱟᱲᱮᱭᱟᱠᱚ ᱢᱟ, ᱥᱟᱱᱛᱟᱲ ᱦᱚᱲᱟᱜ ᱟᱹᱨᱤᱪᱟᱹᱞᱤ ᱞᱟᱭᱼᱞᱟᱠᱪᱟᱨ ᱵᱷᱟᱜᱮ ᱴᱷᱤᱠ ᱠᱚ ᱵᱩᱡᱷᱟᱹᱣ ᱦᱚᱪᱚ ᱫᱟᱲᱮᱭᱟᱠᱚ ᱢᱟ, ᱱᱚᱝᱠᱟᱱ ᱩᱭᱦᱟᱹᱨ ᱛᱟᱞᱟᱛᱮ ᱚᱸᱰᱮᱱᱟᱜ ᱠᱟᱹᱢᱤ ᱦᱚᱨᱟ ᱫᱚᱠᱚ ᱥᱟᱯᱲᱟᱣ ᱞᱮᱫ ᱛᱟᱦᱮᱸᱫ᱾ ᱱᱤᱭᱟᱹ ᱥᱮᱨᱢᱟ ᱨᱮᱭᱟᱜ ᱯᱟᱛᱟ ᱮᱱᱮᱡ ᱨᱮ ᱧᱮᱞ ᱞᱮᱱᱟ ᱥᱟᱭ ᱜᱮ ᱥᱟᱭ ᱦᱚᱲ ᱚᱱᱟ ᱯᱟᱛᱟ ᱯᱚᱨᱚᱵᱽ ᱨᱮᱠᱚ ᱥᱮᱴᱮᱨ ᱞᱮᱱ ᱛᱟᱦᱮᱸᱫ᱾ ᱨᱟᱹᱥᱠᱟᱹ ᱨᱚᱢᱚᱡᱽ ᱥᱟᱞᱟᱜ ᱥᱟᱱᱟᱢ ᱦᱚᱲ ᱜᱮ ᱚᱱᱟ ᱯᱟᱛᱟ ᱯᱚᱨᱚᱵᱽ ᱨᱮ ᱥᱮᱴᱮᱨ ᱠᱟᱛᱮ ᱥᱟᱱᱟᱢ ᱞᱮᱠᱟᱱ ᱛᱷᱩᱛᱤ ᱜᱟᱞᱢᱟᱨᱟᱣ ᱠᱚ ᱟᱸᱡᱚᱢ ᱞᱮᱫ ᱛᱟᱦᱮᱸᱫ, ᱥᱟᱱᱟᱢ ᱞᱮᱠᱟᱱ ᱜᱟᱭᱟᱱ ᱠᱚ ᱟᱸᱡᱚᱢ ᱞᱮᱫ ᱛᱟᱦᱮᱸᱫ ᱟᱨ ᱨᱟᱹᱥᱠᱟᱹ ᱛᱟᱞᱟᱛᱮ ᱚᱱᱟ ᱯᱟᱛᱟ ᱯᱚᱨᱚᱵᱽ ᱨᱮᱠᱚ ᱫᱟᱬᱟ ᱞᱮᱫ ᱛᱟᱦᱮᱸᱫ᱾ ᱤᱧ ᱫᱩᱧ ᱦᱮᱡ ᱠᱟᱱᱟ ᱨᱟᱱᱤᱵᱟᱸᱫᱷ ᱠᱷᱚᱱ᱾ ᱤᱧ ᱫᱚ ᱢᱤᱫᱴᱟᱝ ᱜᱟᱭᱟᱱ ᱫᱚᱞ ᱢᱮᱱᱟᱜ ᱛᱤᱧᱟ, ᱢᱩᱞᱩᱠ ᱢᱟᱱᱰᱨᱟ ᱨᱩᱥᱤᱠᱟ᱾ ᱤᱧᱟᱹᱜ ᱧᱩᱛᱩᱢ ᱫᱚ ᱟᱥᱩᱛᱳᱥ ᱢᱩᱨᱢᱩ᱾ ᱜᱟᱭᱟᱱ ᱩᱫᱩᱜ ᱠᱮᱫᱟ ᱯᱮ ᱥᱮ ᱟᱹᱣᱨᱤ? ᱦᱮᱸ, ᱜᱟᱭᱟᱱ ᱫᱚᱞᱮ ᱩᱫᱩᱜ ᱠᱮᱫᱟ᱾ ᱟᱞᱮ ᱫᱚ ᱛᱮᱥᱟᱨ ᱥᱤᱨᱤᱭᱟᱞ ᱨᱮ ᱛᱟᱦᱮᱸ ᱠᱟᱱ ᱛᱟᱞᱮᱭᱟ᱾ ᱱᱚᱜᱼᱚᱭ ᱡᱮ ᱜᱟᱭᱟᱱ ᱯᱮ ᱩᱫᱩᱜ ᱠᱮᱫᱟ, ᱛᱤᱱᱟᱹᱜ ᱜᱟᱱ ᱱᱚᱣᱟ ᱜᱟᱭᱟᱱ ᱛᱟᱞᱟᱛᱮ ᱦᱚᱲ ᱠᱚᱯᱮ ᱥᱤᱠᱷᱱᱟᱹᱛ ᱫᱟᱲᱮᱭᱟᱠᱚ ᱠᱟᱱᱟ? ᱤᱧ ᱱᱤᱛᱚᱜ ᱢᱚᱴᱟᱢᱩᱴᱤ ᱯᱨᱟᱭ 32 ᱠᱷᱚᱱ 33 ᱵᱚᱪᱷᱚᱨ ᱱᱟᱴᱚᱠ ᱤᱧ ᱠᱚᱨᱟᱣ ᱤᱫᱤᱭᱮᱫᱟ, ᱢᱟᱱᱮ ᱢᱟᱹᱱᱢᱤ ᱪᱮᱸᱜᱷᱟ ᱠᱚ ᱞᱟᱹᱜᱤᱫ᱾ ᱱᱚᱰᱮ ᱥᱟᱱᱟᱢ ᱦᱚᱲ ᱜᱮ ᱟᱞᱮᱭᱟᱜ ᱩᱭᱦᱟᱹᱨ ᱫᱚ ᱱᱚᱣᱟ ᱠᱟᱱᱟ, ᱡᱮᱢᱚᱱ ᱟᱨᱥᱤ ᱛᱮ ᱨᱩᱯ ᱵᱚᱱ ᱧᱮᱞ ᱧᱟᱢᱟ, ᱚᱱᱠᱟᱜᱮ ᱟᱞᱮ ᱟᱨᱴᱤᱥᱴ ᱠᱚᱦᱚᱸ ᱟᱨ ᱥᱟᱯᱲᱟᱣ ᱠᱚ, ᱵᱳᱭ ᱠᱚ ᱥᱟᱯᱲᱟᱣ ᱠᱟᱛᱮᱫ ᱥᱟᱶᱛᱟ ᱨᱮᱱᱟᱜ ᱟᱨᱥᱤ ᱞᱮ ᱡᱷᱟᱞᱠᱟᱣᱟ᱾ ᱚᱱᱟ ᱫᱚ ᱮᱢᱚᱱ ᱢᱤᱫᱴᱟᱝ ᱠᱟᱱᱟ, ᱢᱤᱫᱴᱟᱝ ᱠᱟᱬᱟ ᱦᱚᱲ ᱦᱚᱸ ᱵᱟᱭ ᱧᱮᱧᱮᱞ ᱨᱮᱦᱚᱸ ᱞᱩᱛᱩᱨ ᱛᱮᱭ ᱟᱸᱡᱚᱢᱟᱭ, ᱚᱱᱟᱭ ᱚᱱᱩᱵᱷᱚᱵ ᱫᱟᱲᱮᱭᱟᱜᱼᱟ ᱩᱱᱠᱩ ᱪᱮᱫ ᱠᱚ ᱪᱤᱠᱟᱹᱭᱮᱫᱟ᱾ ᱢᱤᱫᱴᱟᱝ ᱠᱟᱞᱟ ᱦᱚᱲ ᱢᱮᱫ ᱛᱮᱭ ᱧᱮᱞᱟᱭ, ᱩᱱᱤ ᱚᱱᱩᱵᱷᱚᱵ ᱫᱟᱲᱮᱭᱟᱜᱼᱟᱭ ᱪᱮᱫ ᱥᱤᱪᱩᱭᱮᱥᱚᱱ ᱦᱩᱭᱩᱜ ᱠᱟᱱᱟ᱾ ᱟᱞᱮ ᱡᱚᱛᱚ ᱠᱷᱚᱱ ᱟᱥ ᱢᱮᱱᱟᱜ ᱛᱟᱞᱮᱭᱟ ᱟᱵᱚᱣᱟᱜ ᱱᱚᱜᱼᱚᱭ ᱡᱮ ᱯᱷᱩᱨᱜᱟᱹᱞ ᱠᱟᱛᱮ ᱱᱩᱱᱟᱹᱜ ᱛᱟᱭᱚᱢ ᱨᱮ ᱢᱮᱱᱟᱜ ᱵᱚᱱᱟ ᱪᱮᱫᱟᱜ? ᱢᱟᱱᱮ ᱟᱵᱚ ᱡᱮᱣᱮᱫ ᱛᱟᱦᱮᱱ ᱦᱩᱭᱩᱜ ᱠᱷᱟᱱ ᱱᱚᱝᱠᱟ ᱥᱳᱥᱟᱞ ᱣᱟᱨᱠ ᱪᱷᱟᱲᱟ ᱵᱟᱝ ᱦᱩᱭᱩᱜᱼᱟ᱾ ᱟᱨ ᱜᱟᱭᱟᱱ ᱵᱮᱜᱚᱨ ᱮᱴᱟᱜ ᱡᱟᱦᱟᱱᱟᱜ ᱛᱮ ᱦᱚᱲ ᱥᱤᱠᱷᱱᱟᱹᱛ ᱮᱢ ᱫᱚ ᱠᱟᱹᱴᱤᱡ ᱟᱡᱷᱟᱴ ᱜᱮᱭᱟ᱾ ᱪᱮᱫᱟᱜ ᱥᱮ ᱟᱭᱢᱟ ᱯᱩᱛᱷᱤ ᱯᱚᱛᱚᱵ ᱟᱭᱢᱟ ᱠᱚ ᱚᱞ ᱫᱟ, ᱱᱟᱦᱟᱜ ᱨᱮᱱ ᱡᱩᱣᱟᱹᱱ ᱠᱚ ᱥᱮ ᱢᱟᱹᱭ ᱵᱟᱹᱵᱩ ᱥᱮ ᱟᱫᱟᱨᱥ ᱮᱴᱟᱜ ᱠᱚᱦᱚᱸ ᱚᱞᱚᱜ ᱯᱟᱲᱦᱟᱣ ᱥᱮᱫ ᱫᱚ ᱮᱱᱟᱨᱡᱤ ᱟᱹᱰᱤ ᱠᱚᱢ ᱛᱟᱠᱚᱣᱟ᱾ ᱢᱮᱱᱠᱷᱟᱱ ᱱᱚᱣᱟ ᱜᱟᱭᱟᱱ ᱟᱠᱷᱲᱟ ᱨᱮ, ᱢᱟᱱᱮ ᱛᱤᱦᱤᱧ ᱱᱚᱣᱟ ᱵᱷᱤᱢᱯᱩᱨ ᱡᱟᱦᱟᱸ ᱜᱟᱭᱟᱱ ᱟᱠᱷᱲᱟ ᱨᱮ ᱢᱤᱱᱤᱢᱟᱢ ᱛᱤᱦᱤᱧ ᱡᱟᱦᱟᱸ ᱞᱮᱠᱟ ᱨᱮᱦᱚᱸ 12 ᱠᱷᱚᱱ 14 ᱦᱟᱡᱟᱨ ᱦᱚᱲ᱾ ᱛᱚ ᱱᱚᱣᱟ ᱟᱠᱷᱲᱟ ᱨᱮ ᱟᱞᱮ ᱡᱮ ᱦᱚᱸᱜᱼᱚᱭ ᱜᱟᱭᱟᱱ ᱞᱮ ᱩᱫᱩᱜ ᱠᱮᱫᱟ, ᱱᱚᱣᱟ ᱜᱟᱭᱟᱱ ᱩᱫᱩᱜ ᱠᱟᱛᱮᱫ ᱩᱱᱠᱩ ᱡᱟᱦᱟᱸ ᱠᱚ ᱫᱤᱥ ᱦᱩᱫᱤᱥ ᱞᱮ ᱮᱢᱟᱜ ᱠᱚᱣᱟ ᱥᱮ ᱩᱱᱠᱩ ᱡᱟᱦᱟᱸ ᱠᱚ ᱟᱸᱜᱚᱪ ᱤᱫᱤ ᱟᱹᱱᱤᱡᱼᱟ, ᱚᱱᱟᱛᱮ ᱟᱹᱰᱤ ᱜᱚᱨᱚᱵᱽ ᱞᱮ ᱟᱴᱠᱟᱨᱟ᱾ ᱟᱨ ᱟᱞᱮᱭᱟᱜ ᱫᱚ ᱱᱤᱭᱟᱹ ᱜᱮ ᱠᱟᱹᱢᱤ ᱡᱮ ᱜᱟᱭᱟᱱ ᱛᱟᱞᱟ ᱛᱮᱜᱮ ᱟᱵᱚ ᱥᱟᱶᱛᱟ ᱥᱚᱢᱟᱡᱽ ᱥᱮ ᱥᱤᱠᱷᱱᱟᱹᱛ ᱞᱟᱦᱟᱱᱛᱤ ᱰᱟᱦᱟᱨ ᱫᱚ ᱜᱟᱭᱟᱱ ᱛᱟᱞᱟ ᱛᱮᱜᱮ ᱞᱟᱦᱟᱜᱼᱟ᱾ ᱡᱟᱦᱟᱸᱭ ᱜᱟᱭᱟᱱ ᱠᱚ ᱩᱫᱩᱜ ᱥᱚᱫᱚᱨ ᱞᱮᱫᱟ, ᱩᱱᱠᱩ ᱦᱚᱸ ᱱᱤᱭᱟᱹ ᱥᱚᱢᱟᱡᱽ ᱨᱮ ᱡᱟᱦᱟᱸ ᱞᱮᱠᱟ ᱪᱟᱞᱟᱜ ᱠᱟᱱᱟ ᱟᱨ ᱪᱮᱫ ᱞᱮᱠᱟ ᱪᱟᱞᱟᱣ ᱞᱮᱱᱠᱷᱟᱱ ᱥᱟᱱᱛᱟᱲ ᱦᱚᱲᱟᱜ ᱞᱟᱭᱼᱞᱟᱠᱪᱟᱨ ᱵᱟᱧᱪᱟᱣᱜᱼᱟ, ᱥᱟᱱᱛᱟᱲ ᱦᱚᱲ ᱠᱚᱣᱟᱜ ᱥᱮᱨᱮᱧ ᱫᱩᱨᱟᱹᱝ ᱵᱟᱧᱪᱟᱣᱜᱼᱟ, ᱥᱟᱱᱛᱟᱲ ᱦᱚᱲ ᱠᱚᱣᱟᱜ ᱨᱚᱲ ᱞᱟᱸᱫᱟ ᱵᱟᱧᱪᱟᱣᱜᱼᱟ, ᱚᱱᱟ ᱠᱚ ᱠᱟᱛᱷᱟ ᱩᱭᱦᱟᱹᱨ ᱠᱟᱛᱮ ᱜᱮ ᱵᱟᱝᱢᱟ ᱚᱱᱟ ᱜᱟᱭᱟᱱ ᱫᱚᱠᱚ ᱥᱟᱯᱲᱟᱣ ᱞᱮᱫ ᱛᱟᱦᱮᱸᱫ᱾ ᱵᱷᱮᱜᱟᱨ ᱵᱷᱮᱜᱟᱨ ᱴᱷᱟᱶ ᱠᱷᱚᱱ ᱯᱟᱛᱟ ᱮᱱᱮᱡ ᱧᱮᱧᱮᱞᱤᱭᱟᱹ ᱠᱚᱦᱚᱸ ᱟᱹᱰᱤ ᱨᱟᱹᱥᱠᱟᱹ ᱠᱚ ᱟᱴᱠᱟᱨ ᱞᱮᱫᱟ ᱟᱨ ᱜᱟᱭᱟᱱ ᱧᱮᱞ ᱠᱟᱛᱮ ᱦᱚᱸ ᱨᱟᱹᱥᱠᱟᱹ ᱠᱚ ᱵᱩᱡᱷᱟᱹᱣ ᱞᱮᱫᱟ᱾ ᱛᱤᱦᱤᱧ ᱡᱟᱦᱟᱸ GBS ᱡᱩᱜᱽ ᱡᱤᱭᱟᱹᱲ ᱜᱟᱶᱛᱟ ᱡᱟᱦᱟᱸ ᱠᱚ ᱥᱟᱨᱦᱟᱣ ᱠᱤᱫᱤᱧᱟ, ᱱᱚᱣᱟ ᱫᱚ ᱤᱧ ᱴᱷᱮᱱ ᱫᱚ ᱟᱹᱰᱤ ᱜᱚᱨᱚᱵᱟᱱ ᱠᱟᱱ ᱜᱮᱭᱟ᱾ ᱪᱮᱫᱟᱜ ᱥᱮ ᱤᱧ ᱦᱚᱸ ᱱᱚᱣᱟ ᱮᱞᱟᱠᱟ ᱨᱮᱱ ᱠᱟᱱ ᱜᱤᱭᱟᱹᱧ᱾ ᱠᱟᱨᱚᱱ ᱦᱚᱸᱜᱼᱚ ᱱᱟ ᱦᱚᱛᱮᱡ ᱛᱮ ᱤᱧ ᱫᱚ ᱜᱚᱨᱚᱵᱽ ᱜᱤᱧ ᱟᱹᱭᱠᱟᱹᱣᱟ᱾ ᱟᱨ GBS ᱡᱩᱜᱽ ᱡᱤᱭᱟᱹᱲ ᱜᱟᱶᱛᱟ ᱦᱚᱸ ᱱᱩᱠᱩ ᱥᱟᱨᱦᱟᱣ ᱤᱧ ᱪᱟᱞ ᱟᱠᱚᱣᱟ᱾ ᱠᱟᱨᱚᱱ ᱟᱵᱚ ᱵᱚᱱ ᱵᱟᱲᱟᱭᱟ ᱢᱤᱫᱴᱟᱝ ᱩᱫᱽᱜᱟᱹᱣ ᱡᱤᱱᱤᱥ ᱢᱮᱱᱟᱜᱼᱟ᱾ ᱚᱱᱟ ᱩᱫᱽᱜᱟᱹᱣ ᱡᱩᱫᱤ ᱠᱚ ᱮᱢᱚᱜᱼᱟ ᱱᱚᱝᱠᱟ, ᱩᱱᱫᱚ ᱠᱤᱱᱛᱩ ᱡᱟᱦᱟᱸᱭ ᱚᱱᱚᱞᱤᱭᱟᱹ, ᱡᱟᱦᱟᱸᱭ ᱜᱟᱹᱠᱷᱩᱲᱤᱭᱟᱹ, ᱡᱟᱦᱟᱸᱭ ᱚᱱᱚᱬᱦᱤᱭᱟᱹ ᱠᱤᱱᱛᱩ ᱟᱨᱚ ᱩᱱᱤ ᱫᱚ ᱚᱞ ᱨᱮᱱᱟᱜ ᱡᱟᱦᱟᱸ ᱠᱚᱞᱚᱢ ᱟᱨᱚ ᱫᱷᱟᱨᱚᱜ ᱛᱟᱭᱟ᱾ ᱱᱚᱰᱮ ᱫᱚ ᱢᱩᱞᱚᱛᱚ ᱱᱩᱠᱩ ᱫᱚ ᱤᱧ ᱫᱚ ᱚᱱᱚᱞᱤᱭᱟᱹ ᱦᱤᱥᱟᱹᱵ ᱛᱮ ᱠᱚ ᱮᱢᱟᱫᱤᱧᱟ᱾ ᱟᱨ ᱤᱱᱟᱹᱛᱮ ᱩᱱᱠᱩ ᱟᱹᱰᱤ ᱟᱹᱰᱤ ᱥᱟᱨᱦᱟᱣ ᱟᱨ ᱤᱧ ᱦᱚᱸ ᱟᱹᱰᱤ ᱟᱹᱰᱤ ᱜᱚᱨᱚᱵᱽ ᱟᱨ ᱥᱚᱱᱢᱟᱱᱤᱧ ᱟᱹᱭᱠᱟᱹᱣ ᱠᱮᱫᱟ᱾ ᱚᱱᱟ ᱯᱟᱛᱟ ᱮᱱᱮᱡ ᱫᱚ ᱦᱩᱭᱮᱱᱟ ᱵᱟᱸᱠᱩᱲᱟ ᱦᱚᱱᱚᱛ ᱦᱤᱲᱵᱟᱱ ᱵᱞᱚᱠ ᱨᱮᱱᱟᱜ ᱜᱳᱯᱟᱞᱯᱩᱨ ᱚᱧᱪᱚᱞ ᱵᱷᱤᱢᱯᱩᱨ ᱟᱛᱳ ᱨᱮᱱᱟᱜ 29 ᱵᱷᱟᱫᱚᱨ ᱠᱷᱳᱞᱟ ᱯᱷᱩᱴᱵᱚᱞ ᱰᱟᱹᱦᱤ ᱨᱮ᱾ ᱚᱱᱟ ᱰᱟᱹᱦᱤ ᱨᱮᱫᱚ ᱵᱟᱝᱢᱟ ᱥᱟᱱᱟᱢ ᱞᱮᱠᱟᱱᱟᱜ ᱠᱷᱮᱞᱳᱰ ᱦᱮᱯᱨᱟᱣ ᱠᱚ, ᱥᱟᱱᱟᱢ ᱞᱮᱠᱟᱱᱟᱜ ᱜᱟᱭᱟᱱ ᱠᱚ, ᱥᱟᱱᱟᱢ ᱞᱮᱠᱟᱱᱟᱜ ᱮᱱᱮᱡ ᱥᱮᱨᱮᱧ ᱠᱚ ᱱᱟᱭ ᱱᱟᱯᱟᱭ ᱛᱮ ᱦᱩᱭ ᱥᱟᱹᱛ ᱮᱱᱛᱮ ᱥᱟᱱᱟᱢ ᱦᱚᱲ ᱜᱮ ᱠᱩᱥᱤ ᱨᱟᱹᱥᱠᱟᱹ ᱛᱮ ᱟᱨᱦᱚᱸ ᱚᱲᱟᱜ ᱠᱚ ᱨᱩᱣᱟᱹᱲ ᱡᱚᱝ ᱮᱱᱟ᱾ ᱱᱚᱰᱮ ᱫᱚ ᱵᱷᱤᱢᱯᱩᱨ᱾ ᱟᱨ ᱱᱚᱰᱮ ᱫᱚ ᱪᱮᱫ ᱞᱮᱥᱟᱲᱦᱮᱫ ᱛᱮᱯᱮ ᱦᱮᱡ ᱟᱠᱟᱱ ᱛᱮ? ᱱᱚᱰᱮ ᱫᱚ ᱮᱱᱴᱨᱤ ᱠᱟᱫᱟ, ᱱᱚᱰᱮ ᱩᱛᱥᱚᱵ ᱦᱩᱭᱩᱜ ᱠᱟᱱᱟ ᱯᱟᱛᱟ ᱞᱮᱥᱟᱲᱦᱮᱫ ᱛᱮ, ᱚᱱᱟ ᱦᱚᱛᱮᱡ ᱛᱮ ᱮᱱᱴᱨᱤ ᱠᱟᱫᱟ ᱞᱮ, ᱚᱱᱟ ᱮᱱᱴᱨᱤ ᱦᱤᱥᱟᱹᱵ ᱛᱮᱜᱮ ᱞᱮ ᱦᱮᱡ ᱟᱠᱟᱱᱟ᱾ ᱟᱨ ᱱᱚᱰᱮ ᱛᱤᱱᱟᱹᱜ ᱠᱟᱛᱮ ᱮᱱᱴᱨᱤ ᱛᱟᱦᱮᱸ ᱠᱟᱱ ᱛᱮ? ᱮᱱᱴᱨᱤ ᱫᱚ 1500᱾ 1500᱾ ᱱᱚᱰᱮ ᱪᱮᱫ ᱪᱮᱫ ᱯᱨᱟᱭᱤᱡᱽ ᱠᱚ ᱦᱮᱱᱟᱜᱼᱟ? ᱯᱨᱟᱭᱤᱡᱽ ᱫᱚ ᱴᱟᱠᱟ ᱦᱮᱱᱟᱜᱼᱟ᱾ ᱴᱟᱠᱟ ᱦᱮᱱᱟᱜᱼᱟ᱾ ᱟᱪᱪᱷᱟ, ᱱᱚᱜᱼᱚᱭ ᱡᱮ ᱟᱯᱮ ᱪᱮᱫ ᱮᱱᱮᱡ ᱯᱮ ᱩᱫᱩᱜ ᱠᱮᱫ ᱛᱮ? ᱟᱞᱮ ᱫᱚ ᱯᱨᱚᱛᱷᱚᱢᱚᱛᱚ ᱞᱮ ᱩᱫᱩᱜ ᱠᱮᱫᱟ ᱵᱚᱞᱚᱜ ᱛᱮ ᱦᱮᱱᱟᱜ ᱥᱮ᱾ ᱟᱪᱪᱷᱟ, ᱟᱪᱪᱷᱟ᱾ ᱚᱱᱟ ᱢᱤᱫᱴᱮᱱ ᱠᱟᱨᱟᱢ ᱨᱮᱱᱟᱜ ᱚᱝᱥᱚ ᱠᱟᱱ ᱜᱮᱭᱟ᱾ ᱟᱪᱪᱷᱟ᱾ ᱮᱨᱯᱚᱨᱮ ᱥᱟᱵ ᱠᱮᱫᱟ ᱠᱚ ᱩᱱᱠᱩᱣᱟᱜ ᱤᱭᱟᱹ ᱦᱤᱥᱟᱹᱵ ᱛᱮ, ᱥᱤᱱᱤᱭᱟᱨ ᱦᱤᱥᱟᱹᱵ ᱛᱮ᱾ ᱦᱮᱸ, ᱦᱮᱸ᱾ ᱩᱱᱠᱩ ᱥᱤᱱᱤᱭᱟᱨ ᱫᱚ ᱜᱤᱫᱤᱱᱤ ᱠᱚ ᱞᱟᱦᱟ ᱟᱠᱟᱫᱟ᱾ ᱞᱟᱦᱟ ᱛᱮᱫᱚ ᱜᱷᱳᱨ ᱨᱤᱡᱷᱟᱹ ᱞᱟᱦᱟ ᱠᱚᱜᱼᱟ ᱥᱮ, ᱟᱫᱚ ᱩᱱᱠᱩ ᱫᱚᱠᱚ ᱢᱮᱱᱫᱟ ᱚᱱᱟ ᱥᱤᱱᱤᱭᱟᱨ ᱜᱮ ᱮᱱᱮᱡ ᱦᱩᱭᱩᱜᱼᱟ᱾ ᱟᱫᱚ ᱚᱱᱟᱛᱮ ᱜᱤᱫᱤᱱᱤ ᱞᱮ ᱠᱟᱹᱢᱤ ᱠᱮᱫᱟ, ᱛᱟᱨᱯᱚᱨᱮ ᱜᱷᱳᱨ ᱨᱤᱡᱷᱟᱹ ᱞᱮ ᱠᱟᱹᱢᱤ ᱠᱟᱫᱟ᱾ ᱟᱪᱪᱷᱟ, ᱱᱚᱜᱼᱚᱭ ᱡᱮ ᱠᱟᱨᱟᱢ ᱮᱱᱮᱡ ᱯᱮ ᱩᱫᱩᱜ ᱠᱮᱫᱟ, ᱱᱚᱣᱟ ᱟᱭᱳ ᱦᱚᱲ ᱛᱮᱠᱚ ᱮᱱᱮᱡ ᱠᱮᱫᱟ, ᱱᱚᱜᱼᱚᱭ ᱡᱮ ᱛᱤᱱᱟᱹᱜ ᱫᱤᱱ ᱠᱷᱚᱱᱟᱜ ᱱᱤᱝᱠᱟᱹ ᱯᱮ ᱯᱨᱮᱠᱴᱤᱥ ᱠᱮᱫᱟ, ᱥᱮ ᱟᱯᱮ ᱫᱚ ᱟᱯᱮ ᱡᱟᱦᱟᱸ ᱟᱹᱛᱩ ᱠᱟᱱ ᱛᱟᱯᱮ ᱚᱱᱟ ᱫᱚ ᱟᱭᱳ ᱦᱚᱲ ᱛᱮᱠᱚ ᱠᱚ ᱮᱱᱮᱡᱟ? ᱟᱞᱮ ᱫᱚ ᱟᱞᱮ ᱛᱮᱜᱮ ᱞᱮ ᱤᱭᱟᱹ ᱠᱟᱫᱟ᱾ ᱯᱟᱹᱦᱤᱞ ᱦᱟᱯᱲᱟᱢ ᱠᱚᱠᱚ ᱛᱟᱦᱮᱸ ᱠᱟᱱ ᱩᱱ ᱥᱚᱢᱚᱭ ᱠᱚᱲᱟ ᱜᱤᱫᱽᱨᱟᱹ ᱠᱚ ᱵᱷᱟᱹᱜᱤ ᱜᱮᱞᱮ ᱫᱟᱬᱟ ᱠᱟᱫᱟ, ᱯᱨᱟᱭᱤᱡᱽ ᱞᱮ ᱟᱹᱜᱩ ᱠᱟᱫᱟ᱾ ᱮᱨᱯᱚᱨᱮ ᱚᱱᱟ ᱠᱚ ᱡᱚᱠᱷᱚᱱ ᱜᱮᱠᱚ ᱦᱟᱲᱟᱢ ᱠᱚᱠᱚ ᱜᱚᱛᱚᱭᱮᱱᱟ, ᱟᱞᱮ ᱦᱚᱸ ᱟᱨᱚ ᱛᱤᱨᱞᱟᱹ ᱦᱚᱯᱚᱱ ᱞᱮ ᱡᱟ ᱜᱮᱞᱮ ᱪᱮᱫ ᱟᱠᱚ, ᱦᱚᱲ ᱡᱚᱝ ᱞᱮ ᱠᱤᱪᱷᱩ ᱞᱮ ᱠᱚᱢᱚᱜ ᱠᱟᱱᱛᱮ, ᱟᱫᱚ ᱢᱮᱱᱫᱟ ᱱᱩᱠᱩ ᱦᱚᱸ ᱠᱤᱪᱷᱩ ᱵᱚᱱ ᱥᱮᱬᱟ ᱟᱠᱚᱣᱟ, ᱮᱱᱮᱡ ᱥᱟᱱᱟ ᱠᱚᱣᱟ᱾ ᱱᱚᱜᱼᱚ ᱱᱤᱝᱠᱟᱹ ᱛᱤᱱᱟᱹᱜ ᱡᱟᱭᱜᱟ ᱠᱚᱨᱮ ᱯᱮ ᱫᱟᱬᱟ ᱵᱟᱲᱟ ᱟᱠᱟᱫᱟ ᱱᱤᱝᱠᱟᱹ? ᱞᱟᱦᱟᱛᱮ? ᱦᱮᱸ, ᱱᱚᱜᱼᱚᱭ ᱡᱮᱢᱚᱱ ᱮᱱᱮᱡ ᱥᱮᱨᱮᱧ ᱱᱤᱝᱠᱟᱹ ᱛᱤᱱᱟᱹᱜ ᱡᱟᱭᱜᱟ ᱯᱮ ᱫᱟᱬᱟ ᱟᱠᱟᱫ ᱛᱮ? ᱱᱤᱭᱟᱹ ᱱᱤᱠᱩ ᱟᱛᱮ ᱫᱚ ᱠᱚᱴᱤ ᱡᱟᱭᱜᱟ ᱞᱮ ᱫᱟᱬᱟ ᱟᱠᱟᱫᱟ, ᱚᱱᱟ ᱞᱟᱦᱟ ᱫᱚ ᱠᱷᱩᱵ ᱞᱮ ᱫᱟᱬᱟ ᱟᱠᱟᱫᱟ᱾ ᱟᱢᱟᱜ ᱩᱯᱨᱩᱢ ᱫᱚ? ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱵᱟᱸᱠᱩᱲᱟ ᱨᱮᱱ ᱦᱚᱲ ᱢᱟᱠᱚ ᱛᱟᱦᱮᱸ ᱠᱟᱱ ᱜᱮ, ᱚᱱᱟ ᱥᱟᱶᱛᱮ ᱯᱩᱨᱩᱞᱤᱭᱟ, ᱡᱷᱟᱲᱜᱨᱟᱢ ᱦᱚᱱᱚᱛ ᱠᱚᱨᱮᱱ ᱦᱚᱲ ᱦᱚᱸ ᱦᱟᱡᱟᱨ ᱦᱟᱡᱟᱨ ᱠᱚ ᱥᱮᱴᱮᱨ ᱞᱮᱱᱟ, ᱨᱩᱥᱤᱠᱟ ᱟᱨ ᱜᱟᱭᱱᱟᱦᱟ ᱠᱚ᱾ ᱥᱟᱱᱟᱢ ᱠᱚᱛᱮ ᱚᱸᱰᱮ ᱠᱩᱥᱤ ᱨᱟᱹᱥᱠᱟᱹ ᱛᱮᱠᱚ ᱮᱱᱮᱡ ᱥᱮᱨᱮᱧ ᱠᱮᱜᱼᱟ᱾ ᱟᱨ ᱡᱟᱦᱟᱸᱭ ᱯᱩᱭᱞᱩ, ᱫᱚᱥᱟᱨ, ᱛᱮᱥᱟᱨ ᱠᱚ ᱦᱩᱭᱮᱱᱟ, ᱩᱱᱠᱩ ᱫᱚ ᱥᱤᱨᱯᱟᱹ ᱦᱚᱸᱠᱚ ᱪᱟᱞᱟᱫ ᱠᱚᱣᱟ᱾ ᱵᱟᱸᱠᱩᱲᱟ ᱠᱷᱚᱱ ᱥᱤᱫᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾